ᱡᱟᱦᱟᱸᱭ ᱦᱚᱲ ᱥᱟᱨᱟᱫᱤᱱ ᱠᱷᱩᱥᱤ ᱟᱨ ᱨᱟᱹᱥᱠᱟᱹ ᱠᱚ ᱠᱷᱚᱡᱚᱜ ᱠᱟᱱᱟ, ᱥᱟᱱᱟᱢ ᱦᱚᱲ ᱞᱟᱹᱜᱤᱫ ᱢᱚᱡᱟᱜ ᱠᱚ ᱦᱩᱫᱤᱥ ᱮᱫᱟ, ᱥᱟᱱᱟᱢ ᱦᱚᱲ ᱠᱚ ᱤᱡᱽᱡᱚᱛᱮᱫ ᱠᱚᱣᱟ, ᱵᱚᱭᱦᱟ, ᱚᱱᱠᱟᱱ ᱦᱚᱲ ᱜᱮ ᱱᱚᱣᱟ ᱥᱚᱝᱥᱟᱨ ᱨᱮ ᱦᱟᱢᱮᱥᱟ ᱮᱠᱞᱟ ᱠᱚ ᱛᱟᱦᱮᱱ ᱠᱟᱱᱟ᱾ ᱦᱚᱲ ᱠᱚ ᱫᱤᱥᱟᱹ ᱢᱮᱭᱟ ᱵᱚᱭᱦᱟ, ᱚᱱᱟ ᱡᱩᱜᱽ ᱫᱚ ᱪᱟᱵᱟᱭᱮᱱᱟ᱾ ᱵᱚᱭᱦᱟ, ᱱᱮᱛᱟᱨ ᱫᱚ ᱦᱚᱲᱟᱜ ᱪᱩᱜᱽᱞᱤ ᱵᱟᱲᱟᱭ ᱢᱮ, ᱧᱮᱞᱟᱢ ᱥᱟᱱᱟᱢ ᱦᱚᱲ ᱠᱚ ᱫᱤᱥᱟᱹ ᱢᱮᱭᱟ᱾ ᱵᱚᱭᱦᱟ, ᱟᱭᱢᱟ ᱵᱟᱰᱟᱭ ᱛᱩᱞᱩᱡ ᱦᱚᱸ ᱚᱠᱟ ᱫᱚ ᱱᱚᱝᱠᱟᱱᱟᱜ ᱵᱚᱱ ᱜᱟᱹᱞᱛᱤᱭᱮᱫᱟ, ᱡᱟᱦᱟᱸ ᱫᱚ ᱟᱵᱚᱣᱟᱜ ᱡᱤᱱᱫᱮᱜᱤ ᱵᱮᱨᱵᱟᱫ ᱩᱛᱟᱹᱨᱚᱜ ᱠᱟᱱ ᱛᱟᱵᱚᱱᱟ᱾ ᱤᱧ ᱥᱟᱱᱟᱢ ᱦᱚᱲᱤᱧ ᱟᱡᱽᱢᱟᱣ ᱟᱠᱟᱫ ᱠᱚᱣᱟ, ᱚᱱᱟᱛᱮ ᱤᱧ ᱚᱠᱚᱭ ᱥᱟᱞᱟᱜ ᱦᱚᱸ ᱡᱟᱦᱟᱱ ᱡᱟᱹᱨᱩᱲ ᱫᱚ ᱵᱟᱹᱱᱩᱜ ᱛᱤᱧᱟᱹ᱾ ᱡᱤᱱᱫᱮᱜᱤ ᱨᱮ ᱟᱢ ᱡᱟᱦᱟᱸ ᱞᱮᱠᱟᱱᱟᱜ ᱜᱮ ᱜᱟᱹᱞᱛᱤ ᱢᱮ, ᱢᱮᱱᱠᱷᱟᱱ ᱵᱚᱭᱦᱟ, ᱦᱚᱲ ᱛᱟᱭᱚᱢ ᱨᱮ ᱚᱯᱥᱚᱱ ᱵᱮᱱᱟᱣ ᱠᱟᱛᱮ ᱫᱚ ᱟᱞᱚᱢ ᱛᱟᱦᱮᱱᱟ᱾ ᱵᱚᱭᱦᱟ, ᱱᱚᱣᱟ ᱥᱚᱝᱥᱟᱨ ᱨᱮ ᱟᱯᱱᱟᱨ ᱦᱚᱲ ᱜᱮ ᱫᱩᱠ ᱟᱨ ᱛᱟᱠᱞᱤᱯ ᱠᱚ ᱮᱢᱚᱜ ᱠᱟᱱᱟ, ᱟᱯᱱᱟᱨ ᱦᱚᱲ ᱜᱮ ᱫᱷᱳᱠᱟ ᱠᱚ ᱮᱢᱚᱜ ᱠᱟᱱᱟ᱾ ᱵᱚᱭᱦᱟ, ᱮᱴᱟᱜ ᱦᱚᱲᱟᱜ ᱫᱚ ᱪᱮᱫ ᱪᱤᱠᱟᱹᱜ ᱠᱟᱱᱟ? ᱡᱟᱦᱟᱱᱟᱜ ᱪᱤᱠᱟᱹᱜ ᱠᱟᱱᱟ? ᱪᱮᱫ ᱦᱚᱸ ᱵᱟᱝ ᱪᱤᱠᱟᱹᱜ ᱠᱟᱱᱟ᱾ ᱵᱚᱭᱦᱟ, ᱡᱩᱫᱤ ᱟᱯᱮᱭᱟᱜ ᱜᱷᱟᱨᱚᱸᱡᱽ ᱨᱮ ᱫᱩᱠ ᱟᱨ ᱛᱟᱠᱞᱤᱯ ᱦᱩᱭᱩᱜ ᱠᱟᱱᱟ, ᱵᱚᱭᱦᱟ, ᱛᱚᱵᱮ ᱠᱷᱟᱱ 95% ᱦᱚᱲ ᱟᱯᱮᱭᱟᱜ ᱫᱩᱠ ᱟᱨ ᱛᱟᱠᱞᱤᱯ ᱧᱮᱞ ᱛᱮᱠᱚ ᱠᱩᱥᱤᱜ ᱠᱟᱱᱟ᱾ ᱪᱮᱫ ᱠᱚ ᱢᱮᱱᱫᱟ? ᱵᱷᱟᱜᱮ ᱟᱠᱟᱱᱟ ᱠᱚ, ᱵᱟᱛᱨᱟᱣ ᱠᱟᱱᱟ ᱠᱚ, ᱟᱨᱦᱚᱸ ᱡᱮᱢᱚᱱ ᱱᱚᱝᱠᱟ ᱜᱮ ᱦᱩᱭᱩᱜ ᱛᱟᱠᱚ᱾ ᱵᱚᱭᱦᱟ, 5% ᱦᱚᱲ ᱜᱮ ᱟᱯᱮᱭᱟᱜ ᱫᱩᱠ ᱟᱨ ᱛᱟᱠᱞᱤᱯ ᱧᱮᱞ ᱛᱮᱠᱚ ᱪᱤᱱᱛᱟᱹᱜ ᱠᱟᱱᱟ, ᱡᱟᱦᱟᱸᱭ ᱫᱚ ᱟᱯᱱᱟᱨ ᱦᱚᱲ ᱵᱚᱱ ᱢᱮᱛᱟᱣ ᱠᱚ ᱠᱟᱱᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱢᱚᱡᱽ ᱦᱚᱲ ᱚᱱᱛᱚᱨ ᱨᱮ ᱡᱟᱭᱜᱟ ᱵᱟᱠᱚ ᱵᱮᱱᱟᱣ ᱫᱟᱲᱮᱭᱟᱜ ᱠᱟᱱᱟ, ᱩᱱᱟᱹᱜ ᱛᱤᱱᱟᱹᱜ ᱵᱟᱹᱲᱤᱡ ᱦᱚᱲ ᱠᱚ ᱵᱮᱱᱟᱣ ᱫᱟᱲᱮᱭᱟᱜ ᱠᱟᱱᱟ᱾ ᱵᱚᱭᱦᱟ, ᱵᱤᱱᱟᱹ ᱜᱟᱹᱞᱛᱤ ᱛᱮ ᱧᱟᱢ ᱟᱠᱟᱱ ᱠᱩᱲᱟᱹᱭ ᱦᱚᱸ ᱜᱚᱡᱚᱜ ᱠᱷᱚᱱᱟᱜ ᱵᱟᱫᱛᱟᱨ ᱵᱩᱡᱷᱟᱹᱜᱼᱟ᱾ ᱚᱱᱟᱛᱤᱧ ᱢᱮᱱᱟ ᱵᱚᱭᱦᱟ, ᱟᱢᱨᱮᱱ ᱜᱟᱛᱮ ᱨᱮᱸᱜᱮᱡ ᱚᱲᱟᱜ ᱨᱮᱱ ᱠᱟᱱᱟ ᱥᱮ ᱠᱤᱥᱟᱹᱬ ᱚᱲᱟᱜ ᱨᱮᱱ ᱠᱟᱱᱟ, ᱵᱚᱭᱦᱟ, ᱱᱚᱣᱟ ᱥᱟᱞᱟᱜ ᱠᱳᱭ ᱢᱚᱛᱞᱚᱵ ᱵᱟᱹᱱᱩᱜᱼᱟ᱾ ᱵᱚᱞᱠᱤ ᱟᱢᱟᱜ ᱵᱟᱹᱲᱤᱡ ᱥᱚᱢᱚᱭ ᱨᱮ ᱟᱢᱨᱮᱱ ᱜᱟᱛᱮ ᱟᱢ ᱥᱟᱶ ᱨᱮᱭ ᱛᱟᱦᱮᱱ ᱠᱟᱱᱟ ᱥᱮ ᱫᱟᱹᱲ ᱵᱟᱹᱜᱤᱭᱟᱢ ᱠᱟᱱᱟ, ᱵᱚᱭᱦᱟ, ᱱᱚᱣᱟ ᱥᱟᱞᱟᱜ ᱢᱚᱛᱞᱚᱵ ᱢᱮᱱᱟᱜᱼᱟ᱾ ᱵᱚᱭᱦᱟ, ᱚᱱᱩᱢᱟᱱ ᱜᱟᱞᱟᱛ ᱦᱩᱭ ᱫᱟᱲᱮᱭᱟᱜᱼᱟ, ᱢᱮᱱᱠᱷᱟᱱ ᱚᱱᱩᱵᱷᱚᱵ ᱫᱚ ᱵᱟᱝ᱾ ᱪᱮᱫᱟᱜ ᱥᱮ ᱛᱮ ᱚᱱᱩᱢᱟᱱ ᱫᱚ ᱢᱚᱱ ᱨᱮᱭᱟᱜ ᱠᱟᱱᱟ ᱟᱨ ᱚᱱᱩᱵᱷᱚᱵ ᱫᱚ ᱡᱤᱱᱫᱮᱜᱤ ᱨᱮᱭᱟᱜ ᱠᱟᱱᱟ᱾ ᱚᱱᱟᱛᱮᱧ ᱢᱮᱱᱟ ᱵᱚᱭᱦᱟ, ᱯᱷᱟᱞᱛᱩ ᱠᱷᱚᱨᱪᱟ ᱵᱟᱫ ᱠᱟᱛᱮ ᱟᱢ ᱩᱱᱠᱩ ᱦᱚᱲᱟᱜ ᱯᱚᱭᱥᱟ ᱴᱟᱠᱟ ᱨᱩᱣᱟᱹᱲ ᱠᱟᱛᱟ ᱠᱚᱢ, ᱡᱟᱦᱟᱸᱭ ᱫᱚ ᱟᱢ ᱢᱚᱡᱽ ᱦᱚᱲ ᱢᱮᱱ ᱠᱟᱛᱮ ᱠᱚ ᱮᱢᱟᱣᱟᱢ ᱛᱟᱦᱮᱱᱟ᱾ ᱯᱚᱨᱤᱵᱟᱨ ᱨᱮᱭᱟᱜ ᱢᱚᱦᱚᱛᱛᱚ ᱛᱚᱵᱮ ᱟᱹᱱᱤᱡ ᱵᱚᱱ ᱵᱩᱡᱽ ᱮᱫᱟ, ᱡᱚᱠᱷᱚᱱ ᱢᱩᱥᱤᱵᱚᱛ ᱨᱮᱵᱚᱱ ᱯᱷᱟᱸᱥᱟᱜ ᱠᱟᱱᱟ᱾ ᱟᱫᱚ ᱚᱱᱟᱛᱤᱧ ᱢᱮᱱᱟ ᱵᱚᱭᱦᱟ, ᱟᱢ ᱵᱚᱫᱚᱞᱚᱜ ᱞᱟᱹᱜᱤᱫ ᱱᱩᱱᱟᱹᱜ ᱢᱩᱥᱠᱤᱞᱮᱢ ᱵᱩᱡᱷᱟᱹᱣ ᱮᱫᱟ, ᱵᱚᱭᱦᱟ, ᱛᱚᱵᱮ ᱠᱷᱟᱱ ᱵᱩᱡᱽ ᱢᱮ ᱮᱴᱟᱜ ᱦᱚᱲ ᱵᱚᱫᱚᱞ ᱠᱚ ᱞᱟᱹᱜᱤᱫ ᱫᱚ ᱛᱤᱱᱟᱹᱜ ᱢᱩᱥᱠᱤᱞ ᱵᱩᱡᱷᱟᱹᱜᱼᱟ᱾ ᱵᱚᱭᱦᱟ, ᱱᱚᱣᱟ ᱥᱚᱝᱥᱟᱨ ᱨᱮ ᱯᱚᱭᱥᱟ ᱴᱟᱠᱟ ᱠᱟᱢᱟᱣ ᱞᱟᱹᱜᱤᱫ ᱱᱩᱱᱟᱹᱜ ᱵᱤᱡᱤ ᱨᱮᱫᱚ ᱟᱞᱚᱢ ᱛᱟᱦᱮᱱᱟ ᱡᱮ ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱜᱮᱢ ᱦᱤᱲᱤᱧ ᱩᱛᱟᱹᱨ ᱠᱮᱫᱟ᱾ ᱵᱚᱭᱦᱟ, ᱱᱚᱣᱟ ᱥᱚᱝᱥᱟᱨ ᱨᱮ ᱩᱥᱟᱹᱫᱚᱜ ᱦᱚᱸ ᱞᱟᱹᱠᱛᱤ ᱜᱮᱭᱟ, ᱛᱚᱵᱮ ᱟᱹᱱᱤᱡ ᱮᱢ ᱵᱩᱡᱟ ᱡᱮ ᱟᱢ ᱢᱟᱱᱟᱣ ᱞᱟᱹᱜᱤᱫ ᱱᱚᱣᱟ ᱥᱚᱝᱥᱟᱨ ᱨᱮ ᱦᱚᱲ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱢᱟᱜ ᱡᱤᱱᱫᱮᱜᱤ ᱢᱚᱡᱽ ᱜᱮᱭᱟ ᱵᱚᱭᱦᱟ, ᱛᱚᱵᱮ ᱠᱷᱟᱱ ᱵᱩᱡᱽ ᱢᱮ ᱟᱢᱨᱮᱱ ᱫᱩᱞᱟᱹᱲᱤᱭᱟᱹ ᱟᱢ ᱥᱟᱶ ᱨᱮ ᱢᱮᱱᱟᱭ ᱜᱮᱭᱟ᱾ ᱵᱤᱡᱤ ᱨᱮ ᱛᱟᱦᱮᱱ ᱢᱮ ᱵᱚᱭᱦᱟ, ᱟᱢᱟᱜ ᱟᱫᱷᱟ ᱫᱩᱠ ᱟᱨ ᱛᱟᱠᱞᱤᱯ ᱟᱡ ᱛᱮᱜᱮ ᱪᱟᱵᱟᱜ ᱛᱟᱢᱟ᱾ ᱵᱚᱭᱦᱟ, ᱢᱚᱱᱮ ᱟᱞᱚᱢ ᱠᱷᱟᱴᱚᱭ ᱛᱟᱢᱟ, ᱚᱠᱛᱚ ᱥᱮᱴᱮᱨ ᱞᱮᱱ ᱜᱮ ᱟᱢ ᱚᱱᱟᱢ ᱧᱟᱢᱟ ᱡᱟᱦᱟᱸ ᱞᱟᱹᱜᱤᱫ ᱟᱢ ᱥᱤᱧ ᱧᱤᱫᱟᱹᱢ ᱠᱩᱨᱩᱢᱩᱴᱩ ᱟᱠᱟᱜᱼᱟ᱾ ᱟᱹᱰᱤ ᱦᱟᱦᱟᱲᱟ ᱜᱮᱭᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱚᱠᱛᱚᱢ ᱮᱢᱟᱭᱟ ᱩᱱᱤ ᱵᱟᱭ ᱤᱡᱽᱡᱚᱛ ᱢᱮᱭᱟ, ᱟᱨ ᱡᱟᱦᱟᱸᱭᱮᱢ ᱤᱡᱽᱡᱚᱛᱮᱭᱟ ᱩᱱᱤ ᱚᱠᱛᱚ ᱵᱟᱭ ᱮᱢᱟᱢᱟ᱾ ᱚᱱᱟᱛᱤᱧ ᱢᱮᱱᱟ ᱵᱚᱭᱦᱟ, ᱡᱟᱦᱟᱸ ᱨᱮ ᱟᱢᱟᱜ ᱜᱟᱹᱞᱛᱤ ᱵᱟᱹᱱᱩᱜᱼᱟ ᱚᱸᱰᱮ ᱟᱢᱟᱜ ᱵᱚᱦᱚᱜ ᱟᱞᱚᱢ ᱛᱩᱸᱵᱩᱫ ᱛᱟᱢᱟ, ᱟᱨ ᱡᱟᱦᱟᱸ ᱨᱮ ᱟᱢᱟᱜ ᱤᱡᱽᱡᱚᱛ ᱵᱟᱹᱱᱩᱜᱼᱟ ᱚᱸᱰᱮ ᱟᱢ ᱛᱤᱥ ᱦᱚᱸ ᱟᱞᱚᱢ ᱛᱤᱸᱜᱩᱜᱼᱟ᱾ ᱵᱚᱭᱦᱟ, ᱱᱚᱣᱟ ᱥᱚᱝᱥᱟᱨ ᱨᱮ ᱥᱟᱱᱟᱢ ᱫᱩᱣᱟᱹᱨ ᱥᱤᱧ ᱫᱟᱲᱮᱭᱟᱜᱼᱟ, ᱢᱮᱱᱠᱷᱟᱱ ᱢᱟᱨᱟᱝ ᱵᱩᱨᱩᱣᱟᱜ ᱫᱩᱣᱟᱹᱨ ᱫᱚ ᱦᱟᱢᱮᱥᱟ ᱡᱷᱤᱡ ᱜᱮ ᱛᱟᱦᱮᱱᱟ᱾ ᱵᱚᱭᱦᱟ, ᱠᱩᱨᱩᱢᱩᱴᱩᱭ ᱢᱮ ᱱᱚᱣᱟ ᱥᱚᱝᱥᱟᱨ ᱨᱮ ᱵᱟᱹᱲᱤᱡ ᱦᱚᱲ ᱥᱟᱞᱟᱜ ᱥᱟᱹᱜᱟᱹᱭ ᱫᱚ ᱟᱞᱚᱢ ᱫᱚᱦᱚᱭᱟ, ᱪᱮᱫᱟᱜ ᱥᱮ ᱛᱮ ᱩᱱᱤ ᱵᱟᱹᱲᱤᱡ ᱦᱚᱲᱮ ᱨᱟᱸᱜᱟᱣ ᱞᱮᱱᱠᱷᱟᱱ ᱟᱢᱟᱜ ᱤᱡᱽᱡᱚᱛ ᱦᱚᱸᱭ ᱵᱟᱹᱲᱤᱡ ᱫᱟᱲᱮᱭᱟᱛᱟᱢᱟ᱾ ᱡᱤᱱᱫᱮᱜᱤ ᱨᱮ ᱟᱢ ᱡᱟᱦᱟᱸ ᱞᱮᱠᱟᱱᱟᱜ ᱜᱮ ᱜᱟᱹᱞᱛᱤ ᱢᱮ, ᱢᱮᱱᱠᱷᱟᱱ ᱵᱚᱭᱦᱟ, ᱦᱚᱲ ᱛᱟᱭᱚᱢ ᱨᱮ ᱚᱯᱥᱚᱱ ᱵᱮᱱᱟᱣ ᱠᱟᱛᱮ ᱫᱚ ᱟᱞᱚᱢ ᱛᱟᱦᱮᱱᱟ᱾ ᱵᱚᱭᱦᱟ, ᱟᱢᱟᱜ ᱡᱤᱱᱫᱮᱜᱤ ᱨᱮ ᱵᱟᱫᱞᱟᱣ ᱛᱚᱵᱮ ᱟᱹᱱᱤᱡ ᱦᱤᱡᱩᱜᱼᱟ ᱡᱚᱠᱷᱚᱱ ᱟᱢᱟᱜ ᱡᱤᱱᱫᱮᱜᱤ ᱠᱷᱚᱱ ᱡᱟᱦᱟᱸᱭ ᱠᱚ ᱪᱟᱞᱟᱜᱼᱟ ᱟᱨ ᱵᱟᱝᱠᱷᱟᱱ ᱟᱢᱟᱜ ᱡᱤᱱᱫᱮᱜᱤ ᱨᱮ ᱡᱟᱦᱟᱸᱭ ᱠᱚ ᱦᱤᱡᱩᱜᱼᱟ᱾ ᱵᱚᱭᱦᱟ, ᱩᱱᱤ ᱦᱚᱲ ᱫᱚ ᱟᱢ ᱛᱤᱥ ᱦᱚᱸ ᱟᱞᱚᱢ ᱦᱤᱲᱤᱧᱮᱭᱟ ᱡᱚᱠᱷᱚᱱ ᱥᱟᱱᱟᱢ ᱦᱚᱲ ᱵᱟᱦᱟᱱᱟ ᱠᱚ ᱵᱮᱱᱟᱣᱮᱫ ᱠᱟᱱ ᱛᱟᱦᱮᱱᱟ, ᱢᱮᱱᱠᱷᱟᱱ ᱩᱱᱤ ᱦᱚᱲ ᱫᱚ ᱟᱢ ᱥᱟᱶ ᱨᱮᱜᱮᱭ ᱛᱟᱦᱮᱸᱭᱮᱱᱟ᱾ ᱵᱚᱭᱦᱟ, ᱟᱭᱢᱟ ᱵᱟᱰᱟᱭ ᱛᱩᱞᱩᱡ ᱦᱚᱸ ᱚᱠᱟ ᱫᱚ ᱱᱚᱝᱠᱟᱱᱟᱜ ᱵᱚᱱ ᱜᱟᱹᱞᱛᱤᱭᱮᱫᱟ ᱡᱟᱦᱟᱸ ᱫᱚ ᱟᱵᱚᱣᱟᱜ ᱡᱤᱱᱫᱮᱜᱤ ᱵᱮᱨᱵᱟᱫ ᱩᱛᱟᱹᱨᱚᱜ ᱠᱟᱱ ᱛᱟᱵᱚᱱᱟ᱾ ᱤᱧ ᱥᱟᱱᱟᱢ ᱦᱚᱲᱤᱧ ᱟᱡᱽᱢᱟᱣ ᱟᱠᱟᱫ ᱠᱚᱣᱟ, ᱚᱱᱟᱛᱮ ᱤᱧ ᱚᱠᱚᱭ ᱥᱟᱞᱟᱜ ᱦᱚᱸ ᱡᱟᱦᱟᱱ ᱡᱟᱹᱨᱩᱲ ᱫᱚ ᱵᱟᱹᱱᱩᱜ ᱛᱤᱧᱟᱹ᱾ ᱢᱤᱫ ᱵᱟᱨ ᱦᱚᱲ ᱪᱟᱯᱚᱞ ᱞᱮᱠᱟ ᱠᱚ ᱛᱟᱦᱮᱱᱟ, ᱥᱟᱶ ᱨᱮᱠᱚ ᱛᱟᱦᱮᱱ ᱜᱮᱭᱟ, ᱢᱮᱱᱠᱷᱟᱱ ᱥᱟᱨᱟ ᱫᱤᱱ ᱫᱷᱩᱲᱤ ᱯᱟᱹᱥᱤᱨ ᱢᱟ᱾ ᱱᱚᱣᱟ ᱠᱟᱞᱤᱭᱩᱜᱽ ᱠᱟᱱᱟ ᱵᱚᱭᱦᱟ, ᱤᱡᱽᱡᱚᱛ ᱩᱱᱠᱩᱣᱟᱜ ᱫᱚ ᱵᱟᱹᱱᱩᱜᱼᱟ ᱡᱟᱦᱟᱸᱭ ᱥᱟᱹᱨᱤ ᱠᱚ ᱨᱚᱲᱟ᱾ ᱵᱚᱭᱦᱟ, ᱤᱡᱽᱡᱚᱛ ᱩᱱᱠᱩᱣᱟᱜ ᱢᱮᱱᱟᱜᱼᱟ ᱡᱟᱦᱟᱸᱭ ᱮᱲᱮ ᱠᱚ ᱨᱚᱲᱟ᱾ ᱤᱧᱟᱹᱜ ᱚᱠᱚᱭ ᱴᱷᱮᱱ ᱦᱚᱸ ᱡᱟᱦᱟᱱ ᱥᱤᱠᱟᱭᱚᱛ ᱫᱚ ᱵᱟᱹᱱᱩᱜ ᱛᱤᱧᱟᱹ, ᱜᱟᱹᱞᱛᱤ ᱫᱚ ᱤᱧᱟᱹᱜ ᱠᱟᱱ ᱜᱮᱭᱟ, ᱪᱮᱫᱟᱜ ᱥᱮ ᱛᱮ ᱥᱟᱱᱟᱢ ᱦᱚᱲ ᱟᱯᱱᱟᱨ ᱦᱚᱲᱤᱧ ᱢᱚᱱᱮ ᱞᱮᱫ ᱠᱚᱣᱟ᱾ ᱡᱟᱦᱟᱸᱭ ᱦᱚᱲ ᱡᱟᱦᱟᱸ ᱛᱤᱱᱟᱹᱜ ᱢᱚᱡᱽ ᱮ ᱛᱟᱦᱮᱱᱟ ᱵᱟᱝ, ᱩᱱᱤ ᱦᱚᱲ ᱩᱱᱟᱹᱜ ᱠᱚ ᱤᱥᱛᱮᱢᱟᱞᱮᱭᱟ᱾ ᱛᱤᱱᱟᱹᱜ ᱱᱟᱫᱟᱱ ᱤᱧᱟᱹᱜ ᱢᱚᱱᱮ, ᱩᱱᱤ ᱞᱟᱹᱜᱤᱫ ᱯᱟᱨᱮᱥᱟᱱᱤᱧ ᱛᱟᱦᱮᱱ ᱠᱟᱱ ᱛᱟᱦᱮᱱᱟ, ᱡᱟᱦᱟᱸᱭ ᱞᱟᱹᱜᱤᱫ ᱤᱧ ᱪᱤᱞᱤ ᱦᱚᱸᱧ ᱵᱟᱝ ᱠᱟᱱᱟ᱾ ᱵᱚᱭᱦᱟ, ᱱᱚᱣᱟ ᱥᱚᱝᱥᱟᱨ ᱨᱮ ᱨᱚᱲ ᱟᱨ ᱵᱮᱵᱚᱦᱟᱨ ᱜᱮ ᱢᱟᱱᱣᱟ ᱟᱥᱞᱤ ᱯᱟᱦᱪᱟᱱ ᱠᱟᱱᱟ᱾ ᱪᱮᱦᱨᱟ ᱟᱨ ᱦᱮᱭᱥᱤᱭᱟᱛ ᱨᱮᱭᱟᱜ ᱫᱚ ᱪᱮᱫ ᱴᱷᱤᱠᱟᱹᱱ ᱢᱮᱱᱟᱜᱼᱟ? ᱛᱤᱦᱤᱧ ᱢᱮᱱᱟᱜ, ᱜᱟᱯᱟ ᱵᱟᱹᱱᱩᱜ᱾ ᱵᱚᱭᱦᱟ, ᱡᱩᱫᱤ ᱡᱟᱦᱟᱸᱭ ᱦᱚᱲ ᱜᱮ ᱥᱟᱨᱟ ᱫᱤᱱᱮᱢ ᱜᱚᱲᱚᱣᱟᱭ ᱠᱟᱱᱟ ᱵᱚᱭᱦᱟ, ᱛᱚᱵᱮ ᱠᱷᱟᱱ ᱢᱚᱡᱽ ᱦᱚᱲ ᱫᱚ ᱵᱟᱠᱚ ᱢᱮᱛᱟᱢᱟ, ᱢᱮᱱᱠᱷᱟᱱ ᱵᱚᱭᱦᱟ, ᱯᱷᱟᱞᱛᱩ ᱦᱚᱲ ᱫᱚ ᱡᱟᱹᱨᱩᱲ ᱠᱚ ᱢᱮᱛᱟᱢᱟ᱾ ᱢᱤᱫ ᱵᱟᱨ ᱦᱚᱲ ᱨᱚᱲ ᱫᱚ ᱵᱟᱠᱚ ᱨᱚᱲᱟ, ᱢᱮᱱᱠᱷᱟᱱ ᱵᱚᱭᱦᱟ, ᱜᱚᱲᱚ ᱫᱚ ᱟᱹᱰᱤ ᱟᱸᱴ ᱠᱚ ᱜᱚᱲᱚᱜᱼᱟ᱾ ᱟᱫᱚ ᱚᱱᱟᱛᱤᱧ ᱢᱮᱱᱟ ᱵᱚᱭᱦᱟ, ᱦᱟᱥᱟ ᱥᱟᱞᱟᱜ ᱦᱚᱸ ᱥᱟᱹᱜᱟᱹᱭ ᱫᱚᱦᱚᱭ ᱢᱮ, ᱫᱤᱞ ᱥᱟᱞᱟᱜ ᱦᱚᱸ ᱫᱤᱞᱫᱟᱨᱤ ᱫᱚᱦᱚᱭ ᱢᱮ᱾ ᱵᱚᱭᱦᱟ, ᱦᱚᱲᱟᱜ ᱠᱟᱛᱷᱟ ᱛᱮ ᱡᱮᱢᱚᱱ ᱢᱚᱱᱮ ᱵᱟᱝ ᱵᱟᱹᱲᱤᱡᱚᱜ ᱛᱟᱢ, ᱵᱚᱭᱦᱟ, ᱱᱩᱱᱟᱹᱜ ᱥᱚᱢᱟᱡᱽᱫᱟᱨᱤ ᱦᱚᱸ ᱫᱚᱦᱚᱭ ᱢᱮ᱾ ᱡᱟᱦᱟᱸᱭ ᱟᱢᱮ ᱤᱡᱽᱡᱚᱛᱮᱫ ᱢᱮᱭᱟ, ᱚᱱᱟᱛᱮ ᱛᱷᱤᱨ ᱠᱟᱱᱟ, ᱩᱱᱤ ᱵᱚᱛᱚᱨᱚᱜ ᱠᱟᱱᱟ᱾ ᱵᱚᱭᱦᱟ, ᱱᱚᱣᱟ ᱫᱚ ᱟᱢ ᱛᱤᱥ ᱦᱚᱸ ᱟᱞᱚᱢ ᱢᱚᱱᱮᱭᱟ᱾ ᱡᱤᱱᱫᱮᱜᱤ ᱨᱮ ᱡᱟᱦᱟᱸ ᱛᱤᱥ ᱴᱷᱚᱠᱚᱨᱮᱢ ᱧᱟᱢ ᱞᱮᱠᱷᱟᱱ ᱵᱚᱭᱦᱟ, ᱛᱟᱭᱚᱢ ᱥᱮᱫ ᱫᱚ ᱟᱞᱚᱢ ᱨᱩᱣᱟᱹᱲᱚᱜᱼᱟ᱾ ᱟᱢ ᱠᱚ ᱟᱡᱟᱫ ᱠᱮᱫ ᱢᱮᱭᱟ ᱵᱚᱭᱦᱟ, ᱟᱹᱭᱠᱟᱹᱣ ᱫᱚ ᱵᱟᱠᱚ ᱟᱹᱭᱠᱟᱹᱣ ᱠᱟᱜ ᱢᱮᱭᱟ᱾ ᱵᱚᱭᱦᱟ, ᱚᱸᱰᱮ ᱟᱢ ᱛᱤᱥ ᱦᱚᱸ ᱟᱞᱚᱢ ᱮᱫᱽᱨᱮᱜᱼᱟ, ᱡᱟᱦᱟᱸ ᱨᱮ ᱟᱢ ᱠᱷᱩᱫ ᱞᱟᱹᱭ ᱦᱩᱭᱩᱜ ᱠᱟᱱ ᱛᱟᱢᱟ ᱡᱮ ᱤᱧ ᱫᱩᱧ ᱮᱫᱽᱨᱮ ᱟᱠᱟᱱᱟ᱾ ᱡᱟᱦᱟᱸᱭ ᱦᱚᱲ ᱥᱟᱨᱟ ᱫᱤᱱ ᱠᱷᱩᱥᱤ ᱟᱨ ᱨᱟᱹᱥᱠᱟᱹ ᱠᱚ ᱠᱷᱚᱡᱚᱜ ᱠᱟᱱᱟ, ᱥᱟᱱᱟᱢ ᱦᱚᱲ ᱞᱟᱹᱜᱤᱫ ᱢᱚᱡᱟᱜ ᱠᱚ ᱦᱩᱫᱤᱥ ᱫᱟ, ᱥᱟᱱᱟᱢ ᱦᱚᱲ ᱠᱚ ᱤᱡᱽᱡᱚᱛᱮᱫ ᱠᱚᱣᱟ, ᱵᱚᱭᱦᱟ, ᱚᱱᱠᱟᱱ ᱦᱚᱲ ᱜᱮ ᱱᱚᱣᱟ ᱥᱚᱝᱥᱟᱨ ᱨᱮ ᱦᱟᱢᱮᱥᱟ ᱮᱠᱞᱟ ᱠᱚ ᱛᱟᱦᱮᱱ ᱠᱟᱱᱟ᱾ ᱟᱢᱟᱜ ᱚᱱᱛᱚᱨ ᱠᱷᱚᱡ ᱩᱰᱩᱠ ᱟᱠᱟᱱ ᱟᱭᱢᱟ ᱫᱟᱢᱟᱱ ᱠᱟᱛᱷᱟ ᱚᱠᱚᱭ ᱦᱚᱸ ᱵᱟᱠᱚ ᱧᱮᱞ ᱧᱟᱢ ᱛᱟᱢᱟ, ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱟᱢ ᱛᱷᱚᱲᱟ ᱜᱟᱱᱮᱢ ᱜᱟᱹᱞᱛᱤ ᱞᱮᱠᱷᱟᱱ ᱥᱟᱱᱟᱢ ᱦᱚᱲ ᱠᱚ ᱧᱮᱞ ᱧᱟᱢ ᱛᱟᱢᱟ᱾ ᱚᱱᱟᱛᱤᱧ ᱢᱮᱱᱟ ᱵᱚᱭᱦᱟ, ᱟᱢᱟᱜ ᱢᱚᱡᱽ ᱠᱟᱹᱢᱤ ᱧᱮᱞᱛᱮ ᱦᱚᱲ ᱠᱚ ᱫᱤᱥᱟᱹ ᱢᱮᱭᱟ᱾ ᱵᱚᱭᱦᱟ, ᱚᱱᱟ ᱡᱩᱜᱽ ᱫᱚ ᱪᱟᱵᱟᱭᱮᱱᱟ᱾ ᱵᱚᱭᱦᱟ, ᱱᱮᱛᱟᱨ ᱫᱚ ᱦᱚᱲᱟᱜ ᱪᱩᱜᱽᱞᱤ ᱵᱟᱲᱟᱭ ᱢᱮ, ᱧᱮᱞᱟᱢ ᱥᱟᱱᱟᱢ ᱦᱚᱲ ᱠᱚ ᱫᱤᱥᱟᱹ ᱢᱮᱭᱟ᱾ ᱠᱷᱩᱥᱤ ᱚᱸᱰᱮ ᱫᱚ ᱵᱟᱝ ᱧᱟᱢᱚᱜᱼᱟ ᱡᱟᱦᱟᱸ ᱨᱮ ᱫᱷᱚᱱ ᱢᱮᱱᱟᱜᱼᱟ ᱵᱚᱭᱦᱟ, ᱠᱷᱩᱥᱤ ᱫᱚ ᱚᱸᱰᱮ ᱜᱮ ᱧᱟᱢᱚᱜᱼᱟ ᱡᱟᱦᱟᱸ ᱨᱮ ᱢᱚᱱ ᱢᱮᱱᱟᱜᱼᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ, ᱪᱮᱫᱟᱜ ᱥᱮ ᱛᱮ ᱵᱚᱭᱦᱟ ᱱᱚᱣᱟ ᱪᱮᱱᱮᱞ ᱨᱮ ᱱᱚᱝᱠᱟᱱ ᱱᱚᱝᱠᱟᱱ ᱵᱷᱤᱰᱤᱭᱳᱢ ᱧᱟᱢᱟ ᱵᱚᱭᱦᱟ, ᱡᱟᱦᱟᱸ ᱫᱚ ᱟᱢᱟᱜ ᱡᱤᱱᱫᱮᱜᱤ ᱥᱮ ᱟᱢᱟᱜ ᱜᱷᱟᱨᱚᱸᱡᱽ ᱵᱚᱫᱚᱞ ᱫᱟᱲᱮᱭᱟᱛᱟᱢᱟ᱾ ᱚᱱᱟᱛᱮ ᱵᱚᱭᱦᱟ ᱱᱚᱣᱟ ᱪᱮᱱᱮᱞ ᱥᱟᱵᱥᱠᱨᱟᱭᱤᱵ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾